ᱠᱨᱳᱢ ᱠᱷᱚᱱᱟᱜ ᱱᱚᱰᱮ ᱥᱟᱨᱪ ᱟᱵᱚᱱ Z library, Z library, Z library. ᱡᱟᱦᱟᱸ ᱯᱚᱨ ᱱᱚᱰᱮ ᱧᱮᱞ ᱟᱵᱚᱱ ᱯᱮᱭᱟ ᱛᱟᱦᱮᱱ ᱠᱟᱱᱟ, ᱵᱩᱠᱥ, ᱟᱨᱴᱤᱠᱮᱞᱥ ᱟᱨ ᱦᱳᱢ᱾ ᱵᱳᱭ, ᱟᱨᱴᱤᱠᱮᱞ, ᱱᱚᱣᱟ ᱠᱚ᱾ ᱱᱚᱰᱮ ᱦᱚᱸ ᱥᱟᱭᱤᱱ ᱟᱯ ᱜᱟᱱᱚᱜᱼᱟ, ᱡᱟᱦᱟᱸ ᱢᱮᱞ ᱟᱭᱰᱤ ᱢᱮᱱᱟᱜᱼᱟ ᱚᱱᱟ ᱢᱮᱞ ᱟᱭᱰᱤ ᱮᱢ ᱠᱟᱛᱮ ᱮᱴᱟᱜ ᱯᱟᱥᱣᱟᱨᱰ ᱥᱮᱴᱤᱝ ᱠᱟᱛᱮ ᱜᱟᱱᱚᱜᱼᱟ᱾ ᱥᱟᱭᱤᱱ ᱟᱯ ᱞᱮᱠᱷᱟᱱ ᱢᱤᱫᱴᱟᱝ ᱜᱮ ᱥᱩᱵᱤᱫᱷᱟ, ᱡᱟᱦᱟᱸ ᱠᱚ PDF ᱛᱮ ᱵᱟᱝ ᱛᱟᱦᱮᱱᱟ, ᱮᱴᱟᱜ ᱵᱷᱟᱨᱥᱮᱱ ᱛᱟᱦᱮᱱᱟ, ᱚᱱᱟ ᱦᱚᱸ PDF ᱨᱮ ᱠᱚᱱᱵᱷᱟᱨᱴ ᱠᱟᱛᱮ ᱠᱚ ᱮᱢ ᱟᱠᱚ᱾ ᱛᱚ ᱫᱮᱞᱟ ᱵᱚᱱ ᱧᱮᱞᱟ ᱵᱩᱠᱥ᱾ ᱱᱚᱰᱮ ᱫᱚ ᱫᱤᱱ ᱨᱮ ᱢᱚᱬᱮ ᱜᱚᱴᱟᱝ ᱵᱳᱭ ᱰᱟᱣᱩᱱᱞᱳᱰ ᱜᱟᱱᱚᱜᱼᱟ, ᱵᱮᱥᱤ ᱫᱚ ᱵᱟᱝ᱾ ᱥᱟᱱᱛᱟᱞ, ᱡᱟᱦᱟᱸᱭ ᱡᱟᱦᱟᱸᱭᱟᱜ ᱥᱟᱵᱡᱮᱠᱴ ᱠᱟᱱ ᱛᱟᱵᱚᱱᱟ, ᱯᱷᱤᱞᱳᱡᱚᱯᱷᱤ ᱦᱩᱭᱩᱜ, ᱯᱚᱞᱤᱴᱤᱠᱮᱞ ᱥᱟᱭᱮᱱᱥ ᱦᱩᱭᱩᱜ, ᱦᱤᱥᱴᱨᱤ ᱦᱩᱭᱩᱜ, ᱦᱮᱸ, ᱵᱮᱝᱜᱚᱞᱤ ᱦᱩᱭᱩᱜ, ᱚᱱᱟ ᱠᱚᱨᱮᱱᱟᱜ ᱵᱳᱭ ᱧᱟᱢᱚᱜᱼᱟ ᱱᱚᱜᱼᱚ ᱱᱚᱝᱠᱟ᱾ ᱮᱴᱟᱜ ᱠᱚᱨᱮ ᱦᱚᱸ ᱵᱳᱭ ᱧᱟᱢᱚᱜᱼᱟ ᱱᱚᱣᱟ ᱠᱚ᱾ ᱦᱮᱸ, ᱱᱚᱜᱼᱚ ᱱᱚᱝᱠᱟ᱾ ᱮᱨᱯᱚᱨᱮ ᱦᱩᱭᱩᱜ ᱠᱟᱱᱟ, ᱦᱮᱸ, ᱱᱚᱣᱟ ᱱᱚᱰᱮ ᱠᱷᱚᱡ ᱱᱚᱜᱼᱚᱭ ᱰᱟᱣᱩᱱᱞᱳᱰ PDF᱾ ᱦᱮᱸ, ᱱᱚᱜᱼᱚ ᱱᱚᱝᱠᱟ ᱛᱟᱦᱮᱱᱟ᱾ ᱮᱴᱟᱜ ᱠᱚᱫᱚ EPUB᱾ ᱦᱮᱸ, ᱱᱚᱜᱼᱚ ᱱᱚᱝᱠᱟ ᱛᱟᱦᱮᱱᱟ᱾ ᱟᱫᱚ ᱡᱟᱦᱟᱸ ᱠᱚ EPUB ᱛᱮ ᱛᱟᱦᱮᱱᱟ, ᱚᱱᱟ ᱥᱟᱭᱤᱱ ᱤᱱ ᱞᱮᱠᱷᱟᱡ ᱫᱚ ᱱᱚᱰᱮ PDF convert ᱠᱟᱛᱮ ᱰᱟᱣᱩᱱᱞᱳᱰ ᱜᱟᱱᱚᱜᱼᱟ᱾ ᱟᱨ ᱯᱨᱤᱵᱷᱤᱭᱩ ᱞᱮᱠᱷᱟᱡ ᱱᱚᱰᱮ ᱯᱨᱤᱵᱷᱤᱭᱩ ᱵᱷᱤᱭᱩ ᱧᱮᱞ ᱜᱟᱱᱚᱜᱼᱟ, 10ᱴᱤ ᱯᱮᱡᱽ᱾ ᱱᱚᱣᱟ ᱢᱤᱫᱴᱟᱝ ᱦᱩᱭᱱᱟ᱾ ᱟᱨᱴᱤᱠᱮᱞ ᱦᱚᱸ ᱱᱚᱰᱮ ᱠᱷᱚᱡ ᱯᱟᱸᱡᱟ ᱜᱟᱱᱚᱜᱼᱟ᱾ ᱡᱟᱦᱟᱸᱭ ᱯᱷᱤᱞᱳᱡᱚᱯᱷᱤ ᱨᱮᱱᱟᱜ ᱵᱳᱭ, ᱯᱷᱤᱞᱳᱡᱚᱯᱷᱤ, ᱥᱚᱝᱥᱠᱨᱤᱛ, ᱥᱚᱝᱥᱠᱨᱤᱛ, ᱦᱮᱸ, ᱱᱚᱜᱼᱚ ᱱᱚᱝᱠᱟ ᱡᱚᱛᱚ ᱵᱳᱭ ᱜᱮ ᱱᱚᱰᱮ ᱠᱷᱚᱱᱟᱜ ᱱᱚᱜᱼᱚ ᱱᱚᱝᱠᱟ ᱤᱱᱰᱤᱭᱟᱱ ᱯᱷᱤᱞᱳᱥᱚᱯᱷᱤ ᱦᱩᱭ ᱠᱚᱜᱼᱟ, ᱱᱚᱜᱼᱚ ᱱᱚᱝᱠᱟ ᱤᱱᱰᱤᱭᱟᱱ ᱯᱷᱤᱞᱳᱥᱚᱯᱷᱤ, ᱫᱚᱨᱥᱚᱱ ᱨᱮᱱᱟᱜ ᱵᱳᱭ ᱠᱚ ᱱᱚᱜᱼᱚ ᱱᱚᱝᱠᱟ ᱦᱤᱡᱩᱜᱼᱟ, ᱠᱞᱟᱥᱤᱠᱟᱞ ᱤᱱᱰᱤᱭᱟᱱ ᱯᱷᱤᱞᱳᱥᱚᱯᱷᱤ ᱱᱚᱜᱼᱚ ᱱᱚᱝᱠᱟ᱾ ᱮᱨᱯᱚᱨ ᱰᱟᱣᱩᱱᱞᱳᱰ ᱞᱮᱠᱷᱟᱱ ᱜᱮ ᱥᱚᱛᱤᱥ ᱪᱚᱱᱫᱨᱚ, ᱱᱚᱜᱼᱚᱭ ᱥᱚᱛᱤᱥ ᱪᱚᱱᱫᱨᱚ ᱪᱮᱴᱟᱨᱡᱤ, ᱫᱷᱤᱨᱮᱱᱫᱨᱚᱱᱟᱛᱷ ᱫᱚᱛᱛᱚ, ᱫᱚᱛᱛᱚ ᱪᱮᱴᱟᱨᱡᱤᱭᱟᱜ ᱵᱳᱭ, ᱥᱩᱨᱮᱱᱫᱨᱚᱱᱟᱛᱷ ᱫᱟᱥᱜᱩᱯᱛᱚ, ᱱᱚᱜᱼᱚ ᱱᱚᱝᱠᱟ ᱵᱳᱭ ᱠᱚ ᱦᱤᱡᱩᱜᱼᱟ᱾ ᱟᱫᱚ ᱱᱚᱰᱮ ᱠᱷᱚᱡ PDF download ᱞᱮᱠᱷᱟᱡ ᱜᱮ ᱱᱚᱜᱼᱚᱭ, ᱚᱱᱟ ᱫᱚ EPUB ᱛᱮ ᱢᱮᱱᱟᱜᱼᱟ᱾ ᱟᱫᱚ ᱡᱟᱦᱟᱸᱭ ᱚᱸᱰᱮ ᱠᱚᱱᱵᱷᱟᱨᱴ ᱴᱩ PDF, ᱛᱟᱨᱯᱚᱨ ᱰᱟᱣᱩᱱᱞᱳᱰ ᱦᱩᱭᱩᱜᱼᱟ᱾ ᱟᱫᱚ ᱥᱟᱭᱤᱱ ᱤᱱ ᱪᱷᱟᱲᱟ ᱱᱚᱰᱮ ᱫᱚ ᱵᱟᱝ ᱠᱚ ᱠᱚᱱᱵᱷᱟᱨᱴ ᱦᱚᱪᱚᱣᱟᱜᱼᱟ᱾ ᱮᱨᱯᱚᱨ ᱦᱤᱡᱩᱜᱼᱟ ᱱᱚᱜᱼᱚᱭ ᱵᱩᱠᱥ, ᱚᱱᱟᱴᱟᱜ ᱜᱮ ᱡᱟᱦᱟᱸ https.org, ᱱᱚᱜᱼᱚ ᱱᱚᱣᱟ ᱪᱮᱛᱟᱱ ᱨᱮᱱᱟᱜ ᱱᱚᱜᱼᱚ ᱱᱚᱣᱟᱴᱟᱜ᱾ ᱮᱨᱯᱚᱨᱮ ᱱᱚᱰᱮ ᱱᱚᱜᱼᱚᱭ ᱥᱟᱨᱪᱤᱝ ᱵᱚᱠᱥ ᱨᱮ ᱥᱟᱱᱛᱟᱞ ᱠᱤᱝᱵᱟ ᱡᱟᱦᱟᱸᱭᱟᱜ ᱡᱟᱦᱟᱸᱴᱟᱜ ᱥᱟᱵᱡᱮᱠᱴ, ᱚᱱᱟ ᱚᱞ ᱞᱮᱠᱷᱟᱱ ᱜᱮ, ᱡᱟᱦᱟᱸ ᱵᱳᱭ ᱨᱮᱱᱟᱜ ᱧᱩᱛᱩᱢ ᱚᱞ ᱞᱮᱠᱷᱟᱡ ᱜᱮ, ᱥᱟᱱᱛᱟᱞ ᱯᱷᱳᱠ ᱴᱮᱞᱥ, ᱱᱚᱜᱼᱚ ᱱᱚᱝᱠᱟ ᱦᱤᱡᱩᱜ ᱠᱟᱱᱟ᱾ ᱱᱚᱜᱼᱚᱭ ᱥᱟᱱᱛᱟᱞ ᱯᱟᱨᱜᱟᱱᱟ, ᱥᱟᱱᱛᱟᱞ ᱨᱤᱵᱤᱞᱤᱭᱚᱱ, ᱱᱚᱜᱼᱚ ᱱᱚᱝᱠᱟ ᱟᱭᱢᱟ ᱜᱚᱴᱟᱝ ᱥᱟᱱᱛᱟᱲ ᱵᱳᱭ ᱢᱮᱱᱟᱜᱼᱟ᱾ ᱮᱨᱯᱚᱨᱮ ᱱᱚᱜᱼᱚᱭ ᱥᱟᱱᱛᱟᱲ ᱢᱮᱰᱤᱥᱤᱱ, ᱥᱴᱟᱰᱤᱡᱽ ᱤᱱ ᱥᱟᱱᱛᱟᱞ ᱢᱮᱰᱤᱥᱤᱱ, ᱟᱭᱢᱟ ᱜᱚᱴᱟᱝ ᱵᱳᱭ ᱦᱤᱡᱩᱜᱼᱟ᱾ ᱱᱚᱰᱮ ᱥᱟᱨᱪ ᱦᱩᱭᱩᱜᱼᱟ ᱱᱚᱝᱠᱟ ᱥᱟᱱᱛᱟᱞᱤ, ᱥᱟᱱᱛᱟᱞᱤ᱾ ᱱᱚᱝᱠᱟ ᱥᱟᱱᱛᱟᱞᱤ, ᱛᱟᱦᱞᱮ ᱥᱟᱱᱛᱟᱞᱤ ᱞᱳᱠ ᱠᱚᱛᱷᱟ, ᱥᱟᱱᱛᱟᱞᱤ ᱯᱨᱟᱭᱢᱟᱨ, FD ᱠᱳᱞᱮ, ᱟᱭᱢᱟ ᱜᱚᱴᱟᱝ ᱱᱚᱰᱮ ᱥᱟᱨᱪ ᱠᱟᱛᱮ ᱧᱮᱞ ᱦᱩᱭᱩᱜᱼᱟ᱾ ᱥᱟᱱᱛᱟᱞᱤ ᱵᱷᱟᱥᱟ ᱥᱤᱠᱠᱷᱟ ᱢᱮᱱᱟᱜᱼᱟ, ᱟᱭᱢᱟ ᱜᱚᱴᱟᱝ ᱢᱮᱱᱟᱜᱼᱟ ᱱᱚᱝᱠᱟ᱾ ᱮᱨᱯᱚᱨ ᱮᱴᱟᱜ ᱡᱟᱦᱟᱸ ᱟᱵᱚ ᱵᱚᱱ ᱠᱷᱚᱡᱟᱵᱚᱱ, ᱦᱮᱸ, ᱚᱱᱟ ᱠᱚᱦᱚᱸ ᱧᱟᱢᱚᱜᱼᱟ᱾ ᱡᱮᱢᱚᱱ ᱥᱟᱱᱛᱷᱟᱞᱤ, ᱥᱟᱱᱛᱷᱟᱞᱤ ᱱᱚᱣᱟ ᱫᱚ ᱵᱟᱝ ᱧᱟᱢᱚᱜ ᱠᱟᱱᱟ᱾ ᱱᱚᱜᱼᱚᱭ ᱰᱤᱠᱥᱱᱟᱨᱤ P.O. Board ᱨᱮᱱᱟᱜ ᱵᱷᱚᱞᱤᱭᱟᱢ 5 ᱢᱮᱱᱟᱜᱼᱟ᱾ ᱛᱟᱦᱞᱮ ᱵᱟᱨᱭᱟ ᱦᱩᱭᱱᱟ, ᱢᱤᱫᱴᱟᱝ ᱦᱩᱭᱱᱟ ᱡᱮᱰ ᱞᱟᱭᱵᱨᱮᱨᱤ, ᱢᱤᱫᱴᱟᱝ ᱦᱩᱭᱱᱟ ᱟᱨᱠᱟᱭᱤᱵᱷ, ᱤᱱᱴᱟᱨᱱᱮᱴ ᱟᱨᱠᱟᱭᱤᱵᱷ᱾ ᱮᱨᱯᱚᱨ ᱟᱨ ᱢᱤᱫᱴᱟᱝ ᱦᱩᱭᱩᱜ ᱠᱟᱱᱟ PDF drive, PDF drive, ᱱᱚᱜᱼᱚ pdfdrive.com᱾ ᱱᱚᱜᱼᱚ ᱱᱚᱝᱠᱟ ᱦᱤᱡᱩᱜᱼᱟ᱾ ᱮᱨᱯᱚᱨ ᱥᱟᱨᱪᱤᱝ ᱵᱚᱠᱥ ᱨᱮ ᱥᱟᱱᱛᱟᱞᱤ ᱠᱤᱝᱵᱟ ᱥᱟᱱᱛᱟᱞ ᱚᱞ ᱠᱟᱛᱮ ᱥᱟᱨᱪ, ᱮᱱᱠᱷᱟᱱ ᱫᱚ ᱱᱚᱜᱼᱚ ᱱᱚᱝᱠᱟ ᱥᱟᱱᱛᱟᱞᱤ ᱜᱨᱟᱢᱟᱨ ᱤᱱ ᱵᱮᱝᱜᱚᱞᱤ, ᱱᱚᱣᱟ ᱦᱚᱸ ᱱᱚᱝᱠᱟ ᱜᱮ ᱚᱸᱰᱮ ᱡᱚᱴᱮᱫ ᱠᱟᱛᱮ ᱱᱚᱜᱼᱚᱭ ᱰᱟᱣᱩᱱᱞᱳᱰ, ᱯᱨᱤᱵᱷᱤᱭᱩ ᱡᱟᱜᱮ᱾ ᱟᱪᱪᱷᱟ, ᱱᱚᱣᱟᱴᱟᱜ ᱢᱟᱲᱟᱝ ᱨᱮ ᱜᱩᱜᱩᱞ ᱥᱠᱚᱞᱟᱨ, ᱱᱚᱰᱮ ᱠᱷᱚᱱ ᱦᱚᱸ, ᱱᱚᱰᱮ ᱫᱚ ᱡᱚᱛᱚ ᱵᱳᱭ ᱫᱚ ᱵᱟᱝ ᱧᱟᱢᱚᱜᱼᱟ᱾ ᱱᱚᱜᱼᱚᱭ ᱜᱩᱜᱩᱞ ᱥᱠᱚᱞᱟᱨ, ᱚᱸᱰᱮ ᱥᱟᱨᱪ ᱦᱩᱭᱩᱜᱼᱟ, ᱡᱟᱦᱟᱸᱴᱟᱜ ᱜᱮ ᱥᱟᱱᱛᱟᱞ ᱚᱞ ᱠᱤᱫᱟᱹᱧ᱾ ᱛᱟᱦᱞᱮ ᱱᱚᱜᱼᱚ ᱱᱚᱝᱠᱟ ᱡᱟᱦᱟᱸ ᱥᱟᱭᱤᱰ ᱥᱟᱭᱤᱰ ᱛᱮ PDF ᱢᱮᱱᱟᱜᱼᱟ ᱥᱮ, ᱢᱮᱰᱤᱥᱤᱱᱟᱞ ᱯᱞᱟᱱᱴᱥ, ᱱᱚᱜᱼᱚ ᱱᱚᱝᱠᱟ ᱡᱟᱦᱟᱸ ᱥᱟᱭᱤᱰ ᱥᱮ ᱱᱚᱜᱼᱚᱭ ᱯᱷᱳᱠᱞᱳᱨ ᱚᱯᱷ ᱥᱟᱱᱛᱟᱞ ᱯᱟᱨᱜᱟᱱᱟ ᱥᱮ, ᱛᱟᱦᱞᱮ ᱱᱚᱜᱼᱚ ᱱᱚᱝᱠᱟ PDF ᱢᱮᱱᱟᱜᱼᱟ, PDF ᱫᱚ ᱰᱟᱣᱩᱱᱞᱳᱰ ᱜᱟᱱᱚᱜᱼᱟ᱾ ᱱᱚᱜᱼᱚ ᱱᱚᱰᱮ ᱞᱟᱛᱟᱨ ᱨᱮ ᱱᱚᱜᱼᱚᱭ PDF, SFPIL, ᱱᱚᱜᱼᱚ ᱱᱚᱣᱟ ᱱᱚᱰᱮ PDF ᱡᱟᱦᱟᱸ ᱢᱮᱱᱟᱜᱼᱟ, ᱱᱚᱰᱮ ᱠᱞᱤᱠ ᱞᱮᱠᱷᱟᱱ ᱜᱮ ᱟᱫᱚ ᱰᱟᱣᱩᱱᱞᱳᱰᱚᱜᱼᱟ᱾ ᱦᱮᱸ, ᱚᱸᱰᱮ ᱠᱷᱚᱱᱟᱜ ᱜᱟᱱᱚᱜᱼᱟ᱾ ᱱᱚᱣᱟ ᱦᱚᱸ ᱢᱤᱫᱴᱟᱝ ᱥᱟᱭᱤᱴ ᱠᱟᱱᱟ, www.academia.edu᱾ ᱟᱪᱪᱷᱟ, ᱟᱨ ᱢᱤᱫᱴᱟᱝ ᱦᱩᱭᱩᱜ ᱠᱟᱱᱟ ᱜᱩᱜᱩᱞ ᱵᱩᱠᱥ, books.google.com, ᱱᱚᱜᱼᱚ ᱱᱚᱣᱟ᱾ ᱱᱚᱰᱮ ᱚᱞ ᱫᱟᱹᱧ ᱵᱷᱳᱠᱟᱵᱩᱞᱟᱨᱤ ᱚᱯᱷ ᱥᱟᱱᱛᱟᱞ᱾ ᱱᱚᱜᱼᱚ ᱱᱚᱝᱠᱟ ᱟᱹᱰᱤ ᱜᱚᱴᱟᱝ ᱵᱳᱭ ᱧᱟᱢᱚᱜᱼᱟ, ᱡᱟᱦᱟᱸ ᱫᱚ, ᱱᱚᱣᱟ ᱫᱚ ᱦᱩᱭᱩᱜ ᱠᱟᱱᱟ A Vocabulary of the Santali Language by E.L. Pugsley᱾ ᱡᱟᱠ ᱜᱮ ᱩᱪᱪᱟᱨᱚᱱ ᱫᱚ ᱚᱠᱟ ᱞᱮᱠᱟ ᱦᱩᱭᱩᱜᱼᱟ ᱵᱟᱹᱧ ᱞᱟᱹᱭ ᱫᱟᱲᱮᱭᱟᱜ ᱠᱟᱱᱟ᱾ ᱱᱚᱜᱼᱚ ᱱᱚᱝᱠᱟ ᱱᱚᱣᱟ ᱫᱚ ᱯᱷᱨᱤ ᱵᱩᱠ ᱠᱟᱱᱟ, ᱯᱷᱨᱤ ᱤ-ᱵᱩᱠ᱾ ᱡᱟᱦᱟᱸ ᱯᱷᱨᱤ ᱛᱟᱦᱮᱱᱟ ᱚᱱᱟ ᱟᱹᱰᱤ ᱥᱚᱢᱚᱭ ᱰᱟᱣᱩᱱᱞᱳᱰ ᱜᱟᱱᱚᱜᱼᱟ᱾ ᱱᱚᱜᱼᱚ ᱱᱚᱰᱮ ᱱᱚᱜᱼᱚᱭ ᱪᱮᱛᱟᱱ ᱪᱮᱛᱟᱱ ᱛᱮ ᱦᱩᱭᱩᱜ ᱠᱟᱱᱟ, ᱱᱚᱰᱮ ᱫᱚ ᱱᱚᱜᱼᱚ ᱱᱚᱝᱠᱟ ᱪᱮᱫ ᱮᱢ ᱞᱟᱹᱭᱟ, ᱟᱪᱪᱷᱟ, ᱱᱚᱜᱼᱚᱭ ᱥᱮᱴᱤᱝ, ᱱᱚᱜᱼᱚ ᱱᱚᱝᱠᱟ ᱥᱮᱴᱤᱝ ᱞᱮᱠᱟ ᱢᱮᱱᱟᱜᱼᱟ᱾ ᱥᱟᱭᱤᱱ ᱤᱱ ᱪᱮᱛᱟᱱ ᱨᱮ ᱢᱤᱫᱴᱟᱝ ᱥᱮᱴᱤᱝ ᱟᱨ ᱞᱟᱛᱟᱨ ᱨᱮ ᱢᱤᱫᱴᱟᱝ ᱯᱮᱡᱽ ᱱᱟᱢᱵᱟᱨ᱾ ᱚᱸᱰᱮ ᱠᱷᱚᱱᱟᱜ ᱧᱮᱞᱚᱜᱼᱟ ᱱᱚᱜᱼᱚ ᱱᱚᱣᱟ ᱠᱚ, ᱱᱚᱜᱼᱚ ᱱᱚᱝᱠᱟ ᱦᱟᱹᱴᱤᱧ ᱢᱮᱱᱟᱜᱼᱟ᱾ ᱦᱮᱸ, ᱟᱨ ᱚᱸᱰᱮ ᱥᱟᱭᱤᱰ ᱠᱷᱚᱱᱟᱜ ᱱᱚᱜᱼᱚᱭ My Library, Help, Advance Book Search, ᱡᱟᱦᱟᱸ ᱠᱚ ᱵᱳᱭ ᱵᱟᱝ ᱰᱟᱣᱩᱱᱞᱳᱰ ᱜᱟᱱᱚᱜᱼᱟ, ᱚᱸᱰᱮ ᱫᱚ ᱚᱸᱰᱮ ᱦᱟᱹᱵᱤᱡ ᱮᱰᱵᱷᱟᱱᱥ ᱵᱩᱠ ᱥᱟᱨᱪ ᱦᱟᱹᱵᱤᱡ ᱛᱟᱦᱮᱱᱟ᱾ ᱟᱨ ᱡᱟᱦᱟᱸ ᱠᱚ ᱰᱟᱣᱩᱱᱞᱳᱰ ᱜᱟᱱᱚᱜᱼᱟ, ᱚᱱᱟ ᱫᱚ ᱰᱟᱣᱩᱱᱞᱳᱰ EPUB, ᱦᱮᱸ, ᱟᱨ ᱰᱟᱣᱩᱱᱞᱳᱰ PDF, plane text, ᱱᱚᱣᱟ ᱠᱚᱫᱚ ᱡᱷᱚᱛᱚ ᱚᱱᱟ ᱯᱮᱭᱟ ᱫᱚ ᱰᱟᱣᱩᱱᱞᱳᱰᱚᱜᱼᱟ᱾ ᱡᱩᱫᱤ ᱱᱚᱰᱮ ᱵᱚᱱ ᱚᱛᱟᱭᱟ, ᱡᱚᱴᱮᱫ ᱟᱵᱚᱱ ᱰᱟᱣᱩᱱᱞᱳᱰ PDF, ᱛᱟᱦᱚᱞᱮ PDF download ᱮᱱᱟ᱾ ᱦᱮᱸ, ᱥᱱᱤᱯ ᱡᱟᱦᱟᱸ ᱛᱟᱦᱮᱱᱟ ᱚᱱᱟ ᱫᱚ ᱵᱟᱝ ᱧᱮᱞᱚᱜᱼᱟ᱾ ᱯᱷᱩᱞ ᱵᱷᱤᱭᱩ, ᱡᱟᱦᱟᱸ ᱨᱤᱵᱷᱤᱭᱩ, ᱯᱷᱩᱞ ᱵᱷᱤᱭᱩ, ᱚᱱᱟ ᱠᱚ ᱯᱟᱲᱦᱟᱣ ᱜᱟᱱᱚᱜᱼᱟ᱾ ᱱᱚᱜᱼᱚᱭ ᱯᱚᱲᱩᱱ, ᱱᱚᱜᱼᱚᱭ ᱯᱚᱲᱩᱱ ᱢᱟᱱᱮ ᱱᱚᱣᱟ ᱫᱚ ᱯᱟᱲᱦᱟᱣ ᱜᱟᱱᱚᱜᱼᱟ, ᱠᱞᱤᱠ ᱦᱩᱭᱩᱜᱼᱟ᱾ ᱟᱫᱚ ᱱᱚᱜᱼᱚ ᱱᱚᱝᱠᱟ ᱯᱟᱲᱦᱟᱣ ᱜᱟᱱᱚᱜᱼᱟ᱾ ᱱᱚᱸᱰᱮ ᱠᱷᱚᱱ ᱰᱟᱣᱩᱱᱞᱳᱰ ᱜᱟᱱᱚᱜᱼᱟ᱾ ᱦᱮᱸ᱾